ᱵᱟᱧᱪᱟᱣ ᱰᱟᱦᱟᱨ ᱤᱫᱤ ᱠᱟᱛᱮ ᱥᱟᱹᱨᱤ ᱛᱟᱢ ᱥᱟᱨᱱᱟ ᱛᱟᱢ, ᱡᱩᱢᱤᱫ ᱵᱟᱝᱠᱷᱟᱱ ᱪᱮᱫ ᱦᱚᱸ ᱵᱟᱹᱱᱩᱜ ᱛᱟᱢ, ᱥᱚᱡᱷᱮ ᱠᱟᱛᱷᱟ᱾ ᱛᱚ ᱡᱟᱦᱟᱱᱟᱜ ᱜᱮᱵᱚᱱ ᱦᱮᱡ, ᱥᱟᱱᱛᱟᱲ ᱠᱟᱱᱟ ᱵᱚᱱ, ᱱᱚᱣᱟ ᱵᱚᱱ ᱩᱭᱦᱟᱹᱨ ᱵᱚᱱ, ᱠᱷᱮᱨᱣᱟᱲ ᱠᱟᱱᱟ ᱵᱚᱱ, ᱱᱚᱣᱟ ᱵᱚᱱ ᱩᱭᱦᱟᱹᱨ ᱢᱟ᱾ ᱛᱚ ᱫᱷᱚᱨᱚᱢ ᱟᱹᱰᱤ ᱠᱤᱪᱷᱩ ᱛᱟᱦᱮᱸ ᱫᱟᱲᱮᱭᱟᱜᱼᱟ, ᱢᱟᱱᱟᱣ ᱵᱟᱛᱟᱣ ᱟᱹᱰᱤ ᱠᱤᱪᱷᱩ ᱛᱟᱦᱮᱸ ᱫᱟᱲᱮᱭᱟᱜᱼᱟ, ᱡᱚᱢ ᱧᱩ ᱨᱮ ᱵᱷᱮᱫᱟ ᱵᱷᱮᱫ ᱛᱟᱦᱮᱸ ᱫᱟᱲᱮᱭᱟᱜᱼᱟ, ᱢᱮᱱᱠᱷᱟᱱ ᱟᱵᱚᱣᱟᱜ ᱡᱤᱵᱚᱱ ᱥᱮ ᱡᱤᱣᱤ ᱵᱟᱧᱪᱟᱣ ᱞᱟᱜᱟᱫ ᱛᱮ ᱛᱚ ᱱᱚᱣᱟ ᱡᱩᱢᱤᱫ ᱫᱚ ᱞᱟᱹᱠᱛᱤ ᱠᱟᱱ ᱛᱟᱵᱚᱱᱟ᱾ ᱢᱤᱫ ᱠᱟᱛᱷᱟ ᱛᱮ ᱡᱟᱦᱟᱸ ᱞᱮᱠᱟ ᱛᱮᱵᱚᱱ ᱡᱩᱢᱤᱫᱚᱜ ᱢᱟ᱾ ᱛᱚ ᱟᱵᱚᱣᱟᱜ ᱡᱩᱢᱤᱫ ᱢᱟ ᱮᱴᱟᱜ ᱠᱚᱨᱮ, ᱯᱟᱴᱟᱵᱤᱸᱫᱷᱟᱹ ᱠᱚᱨᱮ ᱧᱮᱞᱚᱜ ᱠᱟᱱᱟ, ᱵᱩᱨᱩ ᱵᱚᱸᱜᱟ ᱠᱚᱨᱮ ᱧᱮᱞᱚᱜ ᱠᱟᱱᱟ, ᱪᱮᱫᱟᱜ ᱱᱚᱣᱟ ᱠᱚᱨᱮ ᱵᱟᱝ ᱧᱮᱞᱚᱜ ᱠᱟᱱᱟ? ᱫᱩᱠ ᱵᱩᱡᱷᱟᱹᱣ ᱠᱟᱱᱟ, ᱱᱚᱣᱟ ᱫᱚ ᱟᱹᱰᱤ ᱫᱩᱠ ᱞᱤᱧ ᱵᱩᱡᱷᱟᱹᱣᱟ᱾ ᱛᱚ ᱚᱱᱠᱟ ᱵᱟᱝ ᱠᱟᱛᱮ ᱱᱚᱜᱼᱚ ᱱᱚᱝᱠᱟᱱ ᱠᱟᱹᱢᱤ ᱠᱚᱨᱮ ᱵᱚᱱ ᱡᱩᱢᱤᱫᱚᱜ ᱢᱟ, ᱱᱚᱣᱟ ᱜᱮ ᱟᱥᱚᱞ ᱡᱩᱢᱤᱫ ᱠᱟᱱᱟ᱾ ᱟᱨ ᱵᱟᱝᱠᱷᱟᱱ ᱟᱵᱚᱨᱮᱱ ᱜᱤᱫᱽᱨᱟᱹ ᱠᱚᱴᱷᱮᱱ ᱡᱚᱵᱟᱵ ᱵᱟᱵᱚᱱ ᱮᱢ ᱫᱟᱲᱮᱭᱟᱜᱼᱟ ᱢᱤᱫ ᱫᱤᱱ, "ᱵᱟᱵᱟ, ᱪᱮᱫ ᱯᱮ ᱪᱤᱠᱟᱹ ᱠᱮᱜᱼᱟ ᱟᱯᱮ?" ᱤᱧ ᱡᱚᱠᱷᱚᱱ ᱢᱤᱛᱟᱹᱧᱟ ᱞᱚᱠᱷᱚᱱ ᱢᱩᱨᱢᱩ, ᱤᱧ ᱵᱟᱵᱟ ᱠᱟᱱᱟ, ᱩᱱᱟᱹᱜ ᱦᱚᱲ ᱠᱚ ᱪᱤᱱᱦᱟᱹᱣ ᱮᱭᱟ, "ᱵᱟᱵᱟ, ᱪᱮᱫ ᱮᱢ ᱪᱤᱠᱟᱹ ᱠᱮᱜᱼᱟ ᱟᱢ ᱫᱚ? ᱡᱟᱛᱨᱟ ᱠᱮᱜ ᱟᱢ, ᱵᱟᱥ ᱦᱩᱭ ᱠᱟᱱᱟ?" ᱛᱚ ᱟᱹᱰᱤ ᱞᱟᱡᱟᱣ ᱤᱧ ᱵᱩᱡᱷᱟᱹᱣᱮᱜᱼᱟ ᱤᱧ ᱦᱚᱸ᱾ ᱛᱚ ᱚᱱᱟ ᱵᱟᱝ ᱠᱟᱛᱮ, ᱛᱚ ᱱᱚᱜᱼᱚ ᱱᱚᱝᱠᱟ ᱡᱩᱢᱤᱫᱚᱜ ᱞᱟᱹᱠᱛᱤ ᱠᱟᱱᱟ᱾ ᱟᱨ ᱢᱤᱫ ᱥᱟᱶᱛᱮ ᱱᱚᱜᱼᱚ ᱱᱚᱝᱠᱟᱱ ᱠᱟᱹᱢᱤ ᱠᱚᱨᱮ ᱫᱚ ᱡᱷᱚᱛᱚ ᱜᱮ, ᱡᱷᱚᱛᱚ ᱡᱟᱦᱟᱸ ᱜᱮ ᱜᱟᱶᱛᱟ ᱢᱮᱱᱟᱜ ᱛᱟᱵᱚᱱᱟ, ᱡᱷᱚᱛᱚ ᱜᱟᱶᱛᱟ ᱜᱮ ᱤᱧ ᱫᱩᱧ ᱥᱟᱨᱦᱟᱣᱮᱜᱼᱟ, ᱡᱟᱦᱟᱸ ᱠᱚ ᱵᱮᱱᱟᱣ ᱟᱠᱟᱱ ᱛᱟᱵᱚᱱᱟ, ᱟᱢᱫᱟ ᱜᱟᱶᱛᱟ ᱵᱮᱱᱟᱣ ᱟᱠᱟᱱ ᱛᱟᱵᱚᱱᱟ, ᱡᱷᱚᱛᱚ ᱜᱟᱶᱛᱟ ᱜᱤᱧ ᱥᱟᱨᱦᱟᱣᱮᱫ ᱛᱟᱵᱚᱱᱟ, ᱡᱮ ᱵᱷᱟᱹᱜᱤ ᱠᱟᱹᱢᱤ ᱞᱟᱹᱜᱤᱫ ᱵᱚᱱ ᱵᱮᱱᱟᱣ ᱟᱠᱟᱫᱼᱟ ᱚᱱᱟ ᱜᱟᱶᱛᱟ ᱠᱚᱫᱚ᱾ ᱛᱚᱵᱮ ᱱᱚᱝᱠᱟᱱ ᱠᱟᱹᱢᱤ ᱠᱚᱨᱮ ᱡᱷᱚᱛᱚ ᱜᱟᱶᱛᱟ ᱢᱤᱫ ᱛᱮᱵᱚᱱ ᱠᱟᱹᱢᱤ ᱞᱮᱠᱷᱟᱱ ᱡᱟᱹᱱᱤᱡ, ᱥᱮ ᱢᱤᱫ ᱛᱮᱵᱚᱱ ᱟᱬᱜᱚ ᱞᱮᱠᱷᱟᱱ ᱨᱟᱥᱛᱟ ᱨᱮ ᱥᱮ ᱦᱚᱨ ᱰᱟᱦᱟᱨ ᱠᱚᱨᱮ, ᱛᱚ ᱢᱟᱱᱮ ᱦᱟᱸᱜ ᱡᱤᱛᱠᱟᱹᱨ ᱫᱚ ᱟᱹᱰᱤ ᱥᱚᱦᱚᱡ ᱜᱮ ᱛᱟᱵᱚᱱᱟ᱾ ᱟᱭᱢᱟ ᱟᱭᱢᱟ ᱥᱟᱨᱦᱟᱣ ᱜᱚᱢᱠᱮ᱾ ᱟᱨᱦᱚᱸ ᱱᱟᱦᱟᱜ ᱱᱚᱣᱟ ᱞᱟᱦᱟᱨᱮ ᱢᱤᱫ ᱫᱷᱟᱣ ᱱᱚᱝᱠᱟ ᱜᱮ ᱱᱩᱠᱩ ᱢᱚᱱᱛᱨᱤ ᱠᱚᱜᱮ ᱩᱱᱤ ᱟᱵᱚᱭᱤᱡ ᱨᱟᱥᱴᱨᱚᱯᱚᱛᱤ ᱤᱫᱤ ᱠᱟᱛᱮ ᱢᱤᱫ ᱫᱷᱟᱣ ᱠᱚ ᱢᱮᱱ ᱞᱮᱫᱟ ᱡᱮ, ᱢᱟᱱᱮ, ᱪᱮᱫ ᱞᱮᱠᱟ ᱵᱚᱱ ᱧᱮᱞᱚᱜᱼᱟ ᱟᱨ ᱪᱮᱫ᱾ ᱟᱫᱚ ᱱᱚᱣᱟ ᱤᱫᱤ ᱠᱟᱛᱮ ᱪᱮᱫ ᱞᱮᱠᱟ, ᱢᱟᱱᱮ, ᱱᱚᱣᱟ ᱠᱟᱹᱢᱤ ᱦᱚᱨᱟᱴᱟᱜ ᱛᱮᱦᱮᱧ ᱫᱚ ᱰᱟᱦᱟᱨ ᱨᱮ ᱟᱬᱜᱚ ᱦᱩᱭ ᱠᱟᱱᱟ, ᱩᱱ ᱫᱚ ᱥᱩᱫᱷᱩ ᱠᱩᱥ ᱯᱩᱛᱩᱞ ᱫᱚᱦᱚ ᱦᱩᱭ ᱞᱮᱱᱟ ᱩᱱᱤ ᱚᱠᱷᱤᱞ ᱜᱤᱨᱤ ᱤᱫᱤ ᱠᱟᱛᱮ᱾ ᱱᱤᱭᱟᱹ ᱫᱷᱟᱣ ᱫᱚᱠᱚ ᱞᱟᱹᱭ ᱩᱛᱟᱹᱨ ᱠᱮᱫᱟ, ᱟᱵᱚ ᱫᱚ ᱵᱚᱦᱤᱨᱟᱜᱚᱛᱚ, ᱵᱟᱦᱨᱮ ᱫᱤᱥᱚᱢ ᱨᱮᱱ ᱠᱟᱱᱟ ᱵᱚᱱ᱾ ᱟᱫᱚ ᱦᱚᱸᱜᱼᱚᱭ ᱡᱮ ᱱᱚᱣᱟᱴᱟᱜ ᱠᱟᱹᱢᱤ ᱦᱚᱨᱟ ᱫᱚ ᱱᱚᱣᱟ ᱴᱷᱤᱠ ᱜᱮ ᱛᱟᱞᱮᱭᱟ ᱥᱮ ᱱᱚᱣᱟ ᱫᱚ ᱟᱨᱦᱚᱸ ᱮᱴᱟᱜ ᱨᱚᱠᱚᱢ ᱪᱮᱫ ᱞᱮᱠᱟ ᱠᱟᱹᱢᱤ ᱞᱮᱠᱷᱟᱱ ᱵᱷᱟᱹᱜᱤ ᱠᱚᱜᱼᱟ? ᱵᱟᱝᱟ, ᱱᱚᱣᱟ ᱴᱷᱤᱠ ᱢᱟ ᱱᱚᱣᱟ ᱠᱟᱱ ᱜᱮᱭᱟ, ᱵᱚᱦᱤᱨᱟᱜᱚᱛᱚ ᱠᱚ ᱞᱟᱹᱭᱮᱫᱼᱟ, ᱚᱱᱟ ᱫᱚ ᱵᱚᱛᱚᱨ ᱛᱮᱠᱚ ᱞᱟᱹᱭᱮᱫᱼᱟ᱾ ᱵᱚᱦᱤᱨᱟᱜᱚᱛᱚ ᱠᱷᱩᱫ ᱟᱠᱚ ᱠᱟᱱᱟ ᱠᱚ, ᱟᱠᱚ ᱜᱮᱛᱚ ᱠᱚ ᱞᱟᱹᱭ ᱟᱠᱟᱫᱼᱟ, ᱟᱠᱚᱣᱟᱜ ᱤᱛᱤᱦᱟᱥ ᱠᱚ ᱚᱞ, ᱟᱠᱚ ᱜᱮ ᱠᱷᱩᱫ ᱠᱚ ᱚᱞ ᱟᱠᱟᱫᱼᱟ, ᱤᱛᱤᱦᱟᱥ ᱟᱵᱚ ᱵᱚᱱ ᱚᱞ ᱟᱠᱟᱫᱼᱟ, ᱡᱟᱦᱟᱸ ᱠᱚ ᱯᱟᱲᱦᱟᱣ ᱟᱠᱟᱫᱼᱟ ᱵᱚᱱ, ᱚᱱᱟ ᱫᱚ ᱟᱠᱚᱣᱟᱜ ᱚᱞ ᱵᱚᱱ ᱯᱟᱲᱦᱟᱣ ᱟᱠᱟᱫᱼᱟ, ᱟᱠᱚ ᱜᱮᱠᱚ ᱚᱞ ᱟᱠᱟᱫᱼᱟ, ᱵᱟᱦᱨᱮ ᱫᱤᱥᱚᱢ ᱠᱷᱚᱱ ᱞᱮ ᱦᱮᱡ ᱟᱠᱟᱱᱟ᱾ ᱢᱟᱱᱮ ᱟᱠᱚ ᱛᱮᱠᱚ ᱞᱟᱹᱭᱚᱜ ᱠᱟᱱᱟ ᱟᱠᱚ᱾ ᱟᱠᱚ ᱛᱮ ᱤᱛᱤᱦᱟᱥ ᱚᱱᱟ ᱵᱚᱱ ᱧᱮᱞ ᱟᱠᱟᱫᱼᱟ ᱵᱚᱱ ᱥᱮ, ᱵᱷᱤᱲᱤ ᱜᱩᱯᱤ ᱜᱩᱯᱤ ᱛᱮ ᱦᱮᱡ ᱟᱠᱟᱱᱟ ᱵᱚᱱ, ᱱᱚᱣᱟ ᱵᱚᱱ ᱯᱟᱲᱦᱟᱣ ᱟᱠᱟᱫᱼᱟ᱾ ᱦᱮᱸ, ᱵᱷᱤᱠᱠᱷᱟᱝ ᱫᱮᱦᱤ, ᱵᱷᱤᱠᱠᱷᱟᱝ ᱫᱮᱦᱤ, ᱱᱚᱣᱟ ᱛᱟᱦᱮᱸ ᱠᱟᱱ ᱛᱟᱠᱚᱣᱟ ᱟᱠᱚᱣᱟᱜ ᱠᱟᱛᱷᱟ, ᱢᱚᱛᱞᱚᱵ ᱵᱷᱤᱠᱠᱷᱟ ᱫᱟᱣ, ᱵᱷᱤᱠᱠᱷᱟ ᱫᱟᱣ, ᱥᱟᱱᱛᱟᱲ ᱫᱚ ᱠᱚᱭ ᱮᱢᱚᱜ ᱯᱮ, ᱠᱚᱭ ᱮᱢᱟ ᱞᱮᱯᱮ, ᱱᱚᱣᱟ ᱠᱟᱱᱟ ᱚᱱᱟ ᱨᱮᱭᱟᱜ ᱢᱤᱱᱤᱝ ᱫᱚ, ᱡᱮᱴᱟ ᱤᱧ ᱵᱩᱡᱷᱟᱹᱣᱟᱹᱧ᱾ ᱛᱚ ᱛᱟᱦᱞᱮ ᱚᱠᱚᱭ ᱫᱚ ᱵᱟᱦᱨᱮ ᱦᱚᱲ ᱠᱟᱱᱟᱭ ᱟᱨ ᱚᱠᱚᱭ ᱫᱚ ᱠᱚᱠᱚᱭ ᱠᱟᱱ ᱛᱟᱦᱮᱸᱫ ᱱᱚᱰᱮ? ᱡᱟᱦᱟᱱᱟᱜ ᱠᱟᱨᱚᱱ ᱛᱮᱜᱮ ᱦᱚᱭᱛᱳ ᱟᱵᱚ ᱵᱚᱱ ᱛᱟᱭᱚᱢ ᱮᱱᱟ᱾ ᱟᱵᱚ ᱫᱚ ᱛᱟᱭᱚᱢ ᱨᱮᱭᱟᱜ ᱠᱟᱨᱚᱱ ᱫᱚ ᱫᱚᱢᱮ ᱵᱚᱱ ᱵᱷᱟᱹᱜᱤᱭᱟ, ᱫᱚᱢᱮ ᱵᱚᱱ ᱥᱚᱛᱟ, ᱫᱚᱢᱮ ᱵᱚᱱ ᱥᱟᱹᱨᱤᱭᱟᱵᱚᱱ᱾ ᱟᱵᱚ ᱥᱟᱹᱨᱤ ᱵᱚᱱ ᱢᱟᱱᱟᱣ ᱵᱟᱛᱟᱣᱟᱵᱚᱱ, ᱚᱱᱟ ᱠᱷᱟᱹᱛᱤᱨ ᱵᱚᱱ ᱛᱟᱭᱚᱢ ᱟᱠᱟᱱᱟ ᱵᱚᱱ, ᱦᱮᱸ ᱥᱮ? ᱢᱮᱱᱠᱷᱟᱱ ᱡᱟᱦᱟᱸᱭ ᱮᱲᱮ ᱯᱟᱹᱴᱤ ᱠᱟᱱᱟ ᱠᱚ, ᱡᱟᱦᱟᱸᱭ ᱦᱚᱲ ᱮᱲᱮ ᱠᱟᱛᱮ ᱠᱚ ᱡᱚᱢᱟᱠᱚ, ᱧᱩᱭᱟᱠᱚ, ᱥᱮ ᱦᱚᱲ ᱮᱲᱮ ᱠᱟᱛᱮ ᱟᱠᱚᱣᱟᱜ ᱤᱭᱟᱹ ᱠᱚ ᱵᱤᱥᱛᱟᱨ ᱠᱚ ᱵᱟᱲᱦᱟᱣᱟᱠᱚ, ᱛᱚ ᱩᱱᱠᱩ ᱛᱮᱦᱮᱧ ᱠᱚ ᱞᱟᱦᱟ ᱟᱠᱟᱱᱟ ᱠᱚ, ᱚᱱᱟ ᱫᱚ ᱥᱚᱴᱷᱤᱠ ᱵᱟᱝ ᱠᱟᱱᱟ᱾ ᱤᱛᱤᱦᱟᱥ ᱵᱮᱥ ᱵᱚᱱ ᱯᱟᱲᱦᱟᱣ ᱢᱟᱵᱚᱱ, ᱢᱟᱱᱮ ᱚᱠᱚᱭ ᱫᱚ ᱚᱠᱟᱨᱮᱱ ᱠᱟᱱᱟ ᱵᱚᱱ ᱢᱮᱱᱛᱮ᱾ ᱟᱵᱚ ᱛᱮᱦᱮᱧ ᱠᱚ ᱯᱚᱥᱟᱣ ᱪᱟᱵᱟ ᱟᱠᱟᱫ ᱵᱚᱱᱟ ᱠᱚ ᱥᱟᱱᱟᱢ ᱠᱚᱜᱮ᱾ ᱛᱚ ᱥᱟᱱᱟᱢ ᱢᱚᱛᱞᱚᱵ ᱪᱮᱫ ᱪᱷᱟᱹᱛᱤᱠ ᱡᱟᱹᱛᱤ ᱠᱚ ᱯᱚᱥᱟᱣ ᱪᱟᱵᱟ ᱟᱠᱟᱫ ᱵᱚᱱᱟ ᱠᱚ᱾ ᱟᱵᱚ ᱛᱮᱦᱮᱧ ᱚᱠᱚᱭ ᱠᱚ ᱢᱮᱛᱟᱜᱼᱟ ᱵᱤᱫᱮᱥᱤ ᱠᱟᱱᱟ ᱵᱚᱱ, ᱪᱤᱠᱟᱹ? ᱟᱪᱪᱷᱟ, ᱱᱚᱣᱟ ᱫᱮᱥᱤ ᱦᱚᱲ ᱫᱚ ᱚᱠᱚᱭ ᱠᱟᱱᱟ ᱠᱚ ᱵᱷᱟᱹᱭ? ᱤᱛᱤᱦᱟᱥ ᱯᱟᱲᱦᱟᱣ ᱢᱟᱵᱚᱱ, ᱤᱛᱤᱦᱟᱥ ᱵᱟᱯᱮ ᱯᱟᱲᱦᱟᱣᱟ, ᱤᱛᱤᱦᱟᱥ ᱟᱞᱮ ᱵᱟᱞᱮ ᱚᱞ ᱟᱠᱟᱫ, ᱟᱯᱮ ᱯᱮ ᱚᱞ ᱟᱠᱟᱫ, ᱟᱯᱮᱭᱟᱜ ᱚᱞ ᱨᱮᱜᱮ ᱢᱮᱱᱟᱜ ᱛᱟᱯᱮᱭᱟ᱾ ᱮᱱᱦᱚᱸ ᱯᱮ ᱞᱟᱹᱭᱮᱫᱼᱟ ᱯᱮ, ᱪᱤᱠᱟᱹ ᱛᱮᱯᱮ ᱢᱮᱱ ᱫᱟᱲᱮᱭᱟᱜ ᱠᱟᱱᱟ ᱟᱞᱮ ᱫᱚ ᱵᱟᱦᱨᱮ ᱫᱤᱥᱚᱢ ᱦᱚᱲ ᱠᱟᱱᱟᱞᱮ ᱢᱮᱱᱛᱮ? ᱡᱮ ᱱᱚᱣᱟ ᱦᱩᱭᱩᱜ ᱠᱟᱱᱟ, ᱦᱩᱭ ᱞᱟᱹᱠᱛᱤ ᱠᱟᱱᱟ᱾ ᱢᱮᱱᱠᱷᱟᱱ ᱩᱱᱠᱩ ᱫᱚ ᱢᱟᱱᱮ ᱪᱮᱫ ᱤᱧ ᱢᱮᱱᱟ, ᱵᱟᱲᱟᱭ ᱛᱩᱞᱩᱡ ᱠᱚ ᱠᱚᱨᱟᱣᱮᱫᱼᱟ ᱠᱚ᱾ ᱟᱠᱚ ᱠᱚ ᱯᱷᱮᱞᱚᱜ ᱞᱮᱠᱟ ᱠᱚ ᱵᱩᱡᱷᱟᱹᱣᱮᱫᱼᱟ ᱢᱚᱱᱮ ᱦᱚᱭ, ᱦᱮᱸ ᱥᱮ? ᱱᱩᱠᱩ ᱠᱚ ᱛᱟᱦᱮᱸ ᱞᱮᱱᱠᱷᱟᱱ ᱟᱵᱚ ᱵᱚᱱ ᱯᱷᱮᱞᱚᱜ ᱟᱵᱚᱱ, ᱪᱤᱠᱟᱹᱜ ᱟᱵᱚᱱ, ᱦᱚᱭᱛᱳ ᱱᱚᱣᱟ ᱠᱚ ᱢᱚᱱᱮ ᱠᱟᱛᱮ ᱱᱚᱣᱟ ᱫᱚ ᱵᱚᱛᱚᱨ ᱛᱮᱠᱚ ᱠᱚᱨᱟᱣᱮᱫᱼᱟ, ᱡᱟᱦᱟᱱᱟᱜ ᱫᱚ ᱵᱟᱝ ᱠᱟᱱᱟ᱾ ᱱᱚᱝᱠᱟ ᱠᱚ ᱨᱚᱲ ᱥᱤᱨᱤᱡᱮᱫ ᱵᱚᱱᱟ ᱵᱚᱱ᱾ ᱢᱮᱱᱠᱷᱟᱱ ᱱᱚᱝᱠᱟ ᱠᱚᱨᱟᱣ ᱫᱚᱨᱠᱟᱨ ᱠᱟᱱ ᱛᱟᱵᱚᱱᱟ ᱟᱵᱚᱣᱟᱜ᱾ ᱵᱟᱥ, ᱱᱚᱣᱟ ᱜᱮ ᱞᱟᱹᱭ ᱠᱟᱹᱧ᱾ ᱟᱨ ᱱᱚᱝᱠᱟ ᱡᱩᱢᱤᱫ ᱞᱟᱹᱠᱛᱤ ᱠᱟᱱ ᱛᱟᱵᱚᱱᱟ᱾ ᱟᱨ ᱱᱚᱝᱠᱟ ᱡᱩᱢᱤᱫ ᱠᱟᱛᱮ ᱱᱚᱝᱠᱟ ᱵᱚᱱ ᱠᱟᱹᱢᱤ ᱢᱟ, ᱵᱟᱥ᱾ ᱟᱨ ᱱᱚᱣᱟ ᱜᱮ ᱤᱧᱟᱹᱜ ᱡᱩᱢᱤᱫ